ᱥᱟᱱᱟᱢ ᱠᱚ ᱡᱚᱦᱟᱨ᱾ ᱟᱨ ᱛᱮᱦᱮᱧᱟᱜ ᱱᱚᱣᱟ ᱵᱞᱚᱜ ᱵᱷᱤᱰᱤᱭᱳ ᱛᱮ ᱥᱟᱱᱟᱢ ᱯᱮᱲᱟ ᱦᱚᱲ ᱠᱚᱜᱮᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱥᱩᱨᱮᱱᱫᱨᱚᱱᱟᱛᱷ ᱴᱩᱰᱩ, ᱟᱯᱮ ᱠᱚ ᱛᱟᱞᱟᱛᱮ ᱱᱟᱣᱟ ᱵᱞᱚᱜ ᱵᱷᱤᱰᱤᱭᱳ ᱟᱹᱜᱩ ᱠᱟᱛᱮ ᱤᱧ ᱥᱮᱴᱮᱨᱱᱟ᱾ ᱟᱨ ᱛᱮᱦᱮᱧ ᱫᱚ ᱱᱤᱧ ᱤᱧ ᱥᱮᱴᱮᱨ ᱟᱠᱟᱱᱟ, ᱱᱚᱣᱟ ᱫᱚ ᱟᱞᱮ ᱟᱹᱛᱩ ᱜᱮ, ᱪᱩᱣᱟᱹᱯᱤᱲᱤ ᱥᱠᱩᱞ ᱨᱮᱱᱟᱜ᱾ ᱛᱚ ᱛᱮᱦᱮᱧ ᱚᱞ ᱪᱤᱠᱤ ᱡᱟᱦᱟᱸ ᱪᱮ ᱯᱟᱹᱨᱥᱤ ᱛᱮᱱᱟᱜ ᱵᱤᱱᱤᱰ ᱨᱮᱱᱟᱜ ᱠᱚ ᱮᱢᱟ, ᱟᱵᱚᱨᱮᱱ ᱱᱩᱠᱩ ᱱᱚᱛᱮ ᱨᱮᱵᱚ ᱧᱮᱞ ᱫᱟᱲᱮᱭᱟᱠᱚ ᱠᱟᱱᱟ, ᱵᱟᱹᱵᱩ ᱜᱤᱫᱽᱨᱟᱹ ᱛᱟᱠᱚ, ᱡᱟᱦᱳᱠ, ᱱᱩᱠᱩ ᱦᱚᱸ ᱟᱵᱚ ᱯᱟᱥᱴᱟ ᱠᱷᱚᱱ ᱵᱚ ᱥᱟᱨᱦᱟᱣ ᱠᱚᱣᱟ᱾ ᱟᱵᱚᱣᱟᱜ ᱡᱟᱱᱟᱢ ᱟᱲᱟᱝ ᱟᱨ ᱵᱟᱝ ᱟᱭᱳ ᱟᱲᱟᱝ ᱛᱮᱠᱚ ᱚᱞᱚᱜ ᱠᱚ ᱥᱮᱪᱮᱫ ᱟᱠᱟᱱᱟ᱾ ᱟᱨ ᱛᱮᱦᱮᱧ ᱫᱚ ᱱᱟᱜ ᱵᱤᱱᱤᱰ ᱨᱮᱱᱟᱜ ᱯᱩᱭᱞᱩ ᱢᱟᱦᱟ ᱱᱟᱜ ᱠᱚ ᱮᱢᱟ᱾ ᱛᱚᱵᱮ ᱫᱮᱞᱟ ᱵᱚᱱ, ᱛᱮᱦᱮᱧᱟᱜ ᱛᱟᱹᱨᱤᱠᱷ ᱫᱚ ᱦᱩᱭᱩᱜ ᱠᱟᱱᱟ 22 ᱢᱟᱨᱪ 2026᱾ ᱛᱚᱵᱮ ᱫᱮᱞᱟ ᱵᱚᱱ, ᱛᱮᱦᱮᱧᱟᱜ ᱱᱚᱣᱟ ᱵᱞᱚᱜ ᱵᱷᱤᱰᱤᱭᱳ ᱫᱚ ᱱᱚᱰᱮ ᱠᱷᱚᱱ ᱜᱤᱧ ᱮᱛᱚᱦᱚᱵ ᱠᱮᱜᱼᱟ᱾ ᱱᱚᱣᱟ ᱟᱞᱮ ᱟᱹᱛᱩ ᱪᱩᱣᱟᱹᱯᱤᱲᱤ ᱨᱮᱱᱟᱜ, ᱱᱚᱣᱟ ᱫᱚ ᱡᱟᱦᱟᱸ ᱠᱩᱥᱢᱤ ᱵᱞᱚᱠ ᱨᱮᱜᱮ ᱱᱟᱜ, ᱵᱷᱚᱸᱡᱽ ᱫᱤᱥᱚᱢ, ᱳᱰᱤᱥᱟ ᱯᱚᱱᱚᱛ ᱜᱮ ᱱᱟᱜ ᱯᱟᱲᱟᱣ ᱟᱠᱟᱱᱟ᱾ ᱛᱚᱵᱮ ᱛᱮᱦᱮᱧᱟᱜ ᱱᱚᱰᱮ ᱟᱵᱚ ᱥᱟᱱᱛᱟᱲᱤ ᱚᱞᱪᱤᱠᱤ ᱵᱤᱱᱤᱰ ᱱᱟᱜ ᱠᱚ ᱮᱢᱮᱜᱼᱟ ᱟᱵᱚᱨᱮᱱ ᱡᱟᱦᱳᱠ ᱜᱤᱫᱽᱨᱟᱹ ᱯᱤᱫᱽᱨᱟᱹ ᱠᱚ, ᱵᱚᱭᱦᱟ ᱢᱤᱥᱨᱟ ᱠᱚ᱾ ᱛᱚᱵᱮ ᱫᱮᱞᱟ ᱵᱚᱱ, ᱛᱮᱦᱮᱧᱟᱜ ᱱᱚᱣᱟ ᱵᱞᱚᱜ ᱵᱷᱤᱰᱤᱭᱳ ᱦᱟᱱᱛᱮ ᱟᱨᱦᱚᱸᱧ ᱫᱮᱠᱷᱟᱣ ᱤᱫᱤᱭᱟᱵᱚᱱ ᱠᱟᱱᱟ᱾ ᱟᱨ ᱱᱚᱛᱮ ᱨᱮ ᱡᱟᱦᱟᱸ ᱵᱚᱱ ᱧᱮᱞᱮᱜᱼᱟ, ᱱᱚᱣᱟ ᱠᱚᱫᱚ ᱱᱟᱜ ᱡᱟᱦᱳᱠ ᱰᱩᱞᱩᱝ ᱜᱟᱹᱰᱤ, ᱟᱵᱚᱨᱮᱱ ᱩᱱᱠᱩ ᱵᱤᱱᱤᱰ ᱮᱢ ᱜᱤᱫᱽᱨᱟᱹ ᱠᱚᱜᱮ ᱱᱟᱜ ᱠᱚ ᱦᱮᱡ ᱥᱮᱴᱮᱨ ᱟᱠᱟᱱᱟ ᱱᱚᱣᱟ ᱠᱚᱛᱮ ᱜᱮ᱾ ᱟᱨ ᱱᱚᱣᱟ ᱠᱚᱫᱚ ᱱᱟᱜ ᱥᱠᱩᱞ᱾ ᱫᱮᱞᱟ ᱵᱚ ᱛᱚᱵᱮ ᱦᱟᱱᱛᱮ ᱟᱨᱦᱚᱸ ᱠᱤᱪᱷᱩ ᱱᱟᱜ ᱤᱧ ᱫᱮᱠᱷᱟᱣ ᱤᱫᱤᱭᱟᱵᱚᱱ ᱠᱟᱱᱟ, ᱫᱮᱠᱷᱟᱣ ᱵᱚᱱ ᱠᱟᱱᱟ᱾ ᱱᱚᱜᱼᱚ ᱱᱚᱣᱟ ᱥᱠᱩᱞ ᱨᱩᱢ ᱨᱮᱜᱮ ᱱᱟᱜ ᱡᱟᱦᱳᱠ ᱛᱮᱦᱮᱧ ᱱᱚᱣᱟ ᱵᱤᱱᱤᱰ ᱫᱚᱠᱚ ᱮᱢᱟ ᱟᱵᱚᱨᱮᱱ ᱜᱤᱫᱽᱨᱟᱹ ᱠᱚ᱾ ᱛᱚᱵᱮ ᱴᱷᱤᱠ ᱜᱮᱭᱟ, ᱫᱮᱞᱟ ᱵᱚ ᱚᱱᱟ ᱥᱠᱩᱞ ᱥᱮᱫ ᱜᱮᱵᱚ ᱥᱮᱱ ᱤᱫᱤ ᱞᱮᱱ ᱜᱮ᱾ ᱛᱚᱵᱮ ᱵᱚᱭᱦᱟ ᱠᱚ, ᱱᱤᱛᱚᱜ ᱱᱟᱜ ᱟᱵᱚ ᱠᱚ ᱛᱟᱞᱟᱨᱮ ᱡᱟᱦᱟᱸ ᱢᱟᱪᱮᱫ ᱵᱚ ᱧᱟᱢ ᱟᱠᱟᱫᱟ, ᱟᱨ ᱱᱩᱭ ᱜᱮ ᱱᱟᱜ ᱠᱤᱪᱷᱤ ᱛᱮᱦᱮᱧᱟᱜ ᱱᱚᱣᱟ ᱥᱟᱱᱛᱟᱲᱤ ᱚᱞᱪᱤᱠᱤ ᱯᱟᱹᱨᱥᱤ ᱵᱤᱱᱤᱰ ᱱᱟᱜ ᱦᱩᱭᱱᱟ, ᱚᱱᱟ ᱵᱟᱨᱮᱛᱮ ᱠᱤᱪᱷᱤ ᱞᱟᱹᱭ ᱟᱸᱡᱚᱢ ᱟᱵᱚᱱᱟᱭ᱾ ᱛᱚ ᱟᱡᱟᱜ ᱠᱤᱪᱷᱤ ᱯᱚᱨᱤᱪᱚᱭ ᱢᱟᱲᱟᱝ ᱨᱮ ᱵᱚ ᱠᱩᱞᱤ ᱧᱚᱜᱮᱭᱟ᱾ ᱜᱚᱢᱠᱮ ᱡᱚᱦᱟᱨ᱾ ᱡᱚᱦᱟᱨ᱾ ᱤᱧ ᱴᱤᱠᱟᱨᱟᱢ ᱴᱩᱰᱩ, ᱟᱹᱛᱩ ᱛᱤᱧ ᱫᱚ ᱵᱩᱨᱜᱤᱢᱟᱨᱟ᱾ ᱤᱧ ᱱᱚᱣᱟ ᱴᱟᱴᱟ ᱥᱴᱤᱞ ᱯᱷᱟᱣᱩᱱᱰᱮᱥᱚᱱ ᱨᱮ 2018-19 ᱠᱷᱚᱱ ᱡᱚᱲᱟᱣ ᱨᱮ ᱢᱤᱱᱟᱹᱧᱟ᱾ ᱱᱤᱛᱚᱜ ᱦᱟᱹᱨᱤᱡ ᱛᱮ ᱥᱮᱨᱢᱟ ᱯᱤᱪᱷᱤ ᱤᱧ 50 ᱠᱷᱚᱱ ᱪᱮᱛᱟᱱ ᱪᱮᱛᱮᱫᱤᱭᱟᱹ ᱵᱤᱱᱤᱰᱤᱧ ᱚᱞ ᱦᱚᱪᱚᱭᱮᱫ ᱠᱚᱣᱟ᱾ ᱤᱧᱟᱹᱜ ᱟᱥᱲᱟ ᱨᱮᱫᱚ ᱚᱠᱚᱭ ᱜᱤᱫᱽᱨᱟᱹ ᱴᱷᱮᱱ ᱠᱷᱚᱱ ᱦᱚᱸ ᱤᱧ ᱫᱚ 1 ᱴᱟᱠᱟ ᱯᱩᱭᱥᱟᱹ ᱵᱟᱹᱧ ᱤᱫᱤᱭᱮᱫᱼᱟ᱾ ᱟᱨ ᱯᱚᱛᱚᱵ ᱦᱚᱸ ᱵᱤᱱ ᱯᱩᱭᱥᱟᱹ ᱛᱮᱜᱮᱧ ᱮᱢᱟ ᱠᱚ ᱠᱟᱱᱟ᱾ ᱡᱮᱢᱚᱱ ᱟᱵᱚᱣᱟᱜ ᱪᱤᱠᱤ, ᱟᱵᱚᱣᱟᱜ ᱯᱟᱹᱨᱥᱤ ᱪᱮᱫ ᱞᱮᱠᱟᱨᱮ ᱦᱟᱨᱟ ᱵᱩᱨᱩᱜᱼᱟ, ᱚᱱᱟ ᱠᱚ ᱠᱩᱨᱩᱢᱩᱴᱩ ᱨᱮᱜᱮ ᱤᱧᱫᱩᱧ ᱪᱷᱩᱴᱟᱹᱣ ᱟᱠᱟᱱᱟ᱾ ᱱᱚᱣᱟ ᱪᱤᱠᱤ ᱡᱩᱫᱤ ᱦᱟᱨᱟ ᱵᱩᱨᱩ ᱞᱮᱱᱠᱷᱟᱱ ᱟᱵᱚᱣᱟᱜ ᱦᱟᱯᱮᱱ ᱫᱤᱱ ᱨᱮ ᱟᱹᱰᱤᱜᱟᱱ ᱠᱟᱹᱢᱤ ᱦᱚᱨᱟ ᱨᱮ ᱜᱚᱲᱚᱭ ᱮᱢᱟ ᱵᱚᱱᱟ᱾ ᱪᱤᱠᱤ ᱫᱚ ᱱᱚᱝᱠᱟᱱᱟᱜ ᱠᱟᱱᱟ, ᱚᱞ ᱪᱤᱠᱤ ᱫᱚ ᱢᱤᱫᱴᱟᱝ ᱵᱟᱨᱟᱹᱦᱤ ᱠᱟᱱᱟ, ᱟᱵᱚᱭ ᱛᱚᱞ ᱵᱚᱱᱟ, ᱢᱟᱨᱥᱟᱞ ᱦᱚᱨᱛᱮ ᱥᱩᱛᱩᱜ ᱵᱚᱱᱟ᱾ ᱛᱮᱦᱮᱧ ᱚᱞ ᱪᱤᱠᱤ ᱡᱩᱫᱤ ᱵᱟᱢ ᱪᱮᱫ ᱟᱠᱟᱫᱼᱟ, ᱮᱱᱠᱷᱟᱱ ᱟᱢᱟᱜ ᱡᱟᱹᱛᱤ, ᱟᱢᱟᱜ ᱫᱷᱚᱨᱚᱢ ᱨᱮᱱᱟᱜ ᱪᱮᱫ ᱦᱚᱸ ᱵᱟᱢ ᱥᱮᱬᱟ ᱠᱮᱭᱟ᱾ ᱚᱞ ᱪᱤᱠᱤᱢ ᱚᱞ ᱞᱮᱠᱷᱟᱱ ᱟᱢᱟᱜ ᱡᱟᱹᱛᱤ ᱨᱮᱱᱟᱜ, ᱟᱢᱟᱜ ᱫᱷᱚᱨᱚᱢ ᱨᱮᱱᱟᱜ ᱟᱹᱨᱤᱪᱟᱹᱞᱤ, ᱞᱟᱭᱼᱞᱟᱠᱪᱟᱨ, ᱵᱚᱸᱜᱟ ᱵᱩᱨᱩ, ᱵᱚᱸᱜᱟ ᱵᱟᱠᱷᱮᱬ ᱡᱟᱵᱚᱛᱤᱭᱚ ᱡᱚᱛᱚᱢ ᱥᱮᱬᱟᱭᱟ᱾ ᱛᱮᱦᱮᱧ ᱱᱚᱣᱟ ᱟᱵᱚ ᱡᱟᱦᱟᱸ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱱᱩᱱᱟᱹᱜ ᱱᱟᱯᱟᱭ ᱚᱞᱮ ᱚᱰᱚᱠ ᱟᱠᱟᱫᱼᱟ, ᱱᱩᱱᱟᱹᱜ ᱱᱟᱯᱟᱭ ᱯᱟᱹᱨᱥᱤ ᱠᱟᱱᱟ ᱛᱟᱵᱚ, ᱱᱚᱣᱟᱛᱮ ᱟᱵᱚᱣᱟᱜ ᱯᱟᱹᱨᱥᱤ ᱛᱮ, ᱟᱵᱚᱣᱟᱜ ᱪᱤᱠᱤᱛᱮ ᱮᱱᱟᱝ ᱜᱮ ᱱᱤᱥᱴᱟᱹ ᱯᱩᱥᱴᱟᱹ ᱚᱞᱚᱜᱚᱜᱼᱟ ᱟᱨ ᱱᱟᱯᱟᱭ ᱨᱚᱲᱚᱜᱚᱜᱼᱟ, ᱱᱟᱯᱟᱭ ᱚᱞᱚᱜᱚᱜᱼᱟ᱾ ᱚᱱᱟ ᱠᱷᱟᱹᱛᱤᱨ ᱛᱮ ᱡᱚᱛᱚ ᱜᱮ ᱢᱟ 100 ᱥᱮᱨᱢᱟ ᱯᱩᱨᱟᱹᱣᱮᱱᱟ, ᱡᱚᱛᱚ ᱜᱤᱧ ᱱᱮᱦᱚᱨ ᱵᱚᱱᱟ, ᱚᱞ ᱪᱤᱠᱤ ᱵᱚ ᱚᱞᱚᱜᱼᱟ, ᱚᱞ ᱪᱤᱠᱤ ᱵᱚ ᱥᱮᱬᱟᱭᱟ, ᱟᱵᱚᱣᱟᱜ ᱡᱟᱹᱛᱤ, ᱟᱵᱚᱣᱟᱜ ᱫᱷᱚᱨᱚᱢ ᱟᱵᱚ ᱵᱚ ᱩᱭᱦᱟᱹᱨᱟ, ᱟᱵᱚ ᱵᱚ ᱥᱮᱬᱟᱭᱟ ᱢᱮᱱᱛᱮ ᱟᱹᱰᱤ ᱟᱹᱰᱤᱧ ᱟᱸᱥ ᱠᱟᱱᱟ᱾ ᱟᱨ ᱤᱧ ᱫᱚ ᱱᱚᱣᱟ ᱵᱩᱨᱜᱤᱢᱟᱨᱟ ᱨᱮᱦᱚᱸ, ᱪᱩᱣᱟᱹᱯᱟᱹᱲᱤ ᱨᱮᱦᱚᱸ, ᱥᱟᱶᱛᱮ ᱵᱷᱟᱜᱟᱵᱚᱱ, ᱯᱩᱨᱱᱟᱯᱟᱱᱤ, ᱵᱷᱚᱱᱰᱚᱱ, ᱱᱚᱣᱟ ᱟᱲᱮᱯᱟᱥᱮ ᱠᱚᱨᱮ ᱜᱚᱴᱟ ᱜᱮ ᱵᱤᱱ ᱯᱩᱭᱥᱟᱹ ᱛᱮᱜᱮ ᱤᱧ ᱫᱚ ᱪᱤᱠᱤᱧ ᱞᱟᱹᱭᱟᱠᱚ ᱠᱟᱱᱟ᱾ ᱵᱟᱹᱲᱛᱤ ᱫᱚ ᱵᱟᱹᱧ ᱢᱮᱱᱮᱜᱼᱟ᱾ ᱢᱟ ᱛᱟᱵᱚ ᱤᱧᱟᱹᱜ ᱠᱚᱱᱴᱟᱠᱴ ᱱᱚᱢᱵᱚᱨ ᱫᱚᱦᱚ ᱠᱟᱜ ᱯᱮ, 9556103590᱾ ᱱᱚᱣᱟ ᱥᱟᱶᱛᱮ ᱞᱟᱠᱪᱟᱨ ᱠᱚᱨᱮᱱᱟᱜ ᱟᱹᱨᱤᱪᱟᱹᱞᱤ ᱡᱚᱛᱚ ᱨᱚᱠᱚᱢᱟᱜ ᱟᱹᱞᱤᱧ ᱴᱷᱮᱱ ᱠᱷᱚᱱ ᱯᱮ ᱧᱟᱢ ᱫᱟᱲᱮᱭᱟᱜᱼᱟ ᱢᱮᱱᱛᱮ ᱟᱹᱞᱤᱧ ᱟᱯᱮ ᱠᱚᱴᱷᱮᱱ ᱢᱤᱫᱴᱟᱜ ᱫᱤᱥ ᱦᱩᱫᱤᱥ ᱞᱤᱧ ᱪᱟᱞ ᱠᱮᱜᱼᱟ᱾ ᱵᱟᱹᱲᱛᱤ ᱵᱟᱝ ᱢᱮᱱ ᱠᱟᱛᱮ ᱢᱟ ᱥᱟᱱᱟᱢ ᱠᱚ ᱡᱚᱦᱟᱨ᱾ ᱫᱟᱫᱟ, ᱡᱚᱦᱟᱨ ᱜᱮ᱾ ᱦᱮᱸ, ᱡᱚᱦᱟᱨ, ᱡᱚᱦᱟᱨ᱾ ᱛᱚᱵᱮ ᱛᱮᱦᱮᱧ ᱢᱟ ᱱᱟᱜ ᱱᱚᱰᱮ ᱵᱤᱱᱤᱰ ᱱᱟᱜ ᱪᱟᱹᱞᱩᱜᱼᱟ᱾ ᱛᱚᱵᱮ ᱛᱮᱦᱮᱧ ᱚᱠᱟ ᱱᱟᱹᱢᱤᱛ ᱦᱤᱥᱟᱹᱵ ᱛᱮ ᱟᱹᱵᱤᱱ ᱵᱤᱱ ᱛᱮᱦᱮᱧ ᱵᱤᱱ ᱥᱮᱴᱮᱨ ᱧᱚᱜ ᱟᱠᱟᱱᱟ ᱱᱚᱰᱮ, ᱚᱱᱟ ᱠᱤᱪᱷᱤ ᱠᱷᱟᱴᱚ ᱢᱚᱪᱟᱛᱮ ᱞᱟᱹᱭ ᱧᱚᱜ ᱵᱤᱱ᱾ ᱡᱟᱦᱳ ᱜᱚᱢᱠᱮ, ᱛᱮᱦᱮᱧ ᱟᱹᱵᱤᱱ ᱤᱧ ᱪᱮᱛᱟᱱ ᱨᱮ ᱟᱹᱰᱤ ᱡᱚᱛᱷᱟᱛ ᱠᱩᱠᱞᱤ ᱜᱮᱵᱤᱱ ᱫᱚᱦᱚ ᱠᱮᱜᱼᱟ᱾ ᱟᱫᱚ ᱡᱮᱦᱮᱛᱩ ᱠᱩᱠᱞᱤ ᱵᱤᱱ ᱫᱚᱦᱚ ᱠᱮᱜᱼᱟ, ᱚᱱᱟ ᱨᱮᱭᱟᱜ ᱛᱮᱞᱟ ᱡᱟᱹᱨᱩᱲᱤᱧ ᱮᱢᱟ ᱵᱤᱱᱟ᱾ ᱛᱚ ᱟᱹᱞᱤᱧᱟᱜ ᱥᱮᱴᱮᱨ ᱨᱮᱭᱟᱜ ᱮᱱᱮᱢ ᱫᱚ ᱱᱚᱣᱟ ᱠᱟᱱᱟ, ᱟᱞᱮ ᱵᱩᱨᱜᱤᱢᱟᱨᱟ ᱛᱤᱞᱠᱟᱹ ᱢᱟᱹᱡᱷᱤ ᱚᱞ ᱤᱛᱩᱱ ᱟᱥᱲᱟ ᱪᱮᱛᱮᱫᱤᱭᱟᱹ ᱠᱚ ᱚᱱᱟ ᱪᱩᱣᱟᱹᱯᱟᱹᱲᱤ ᱥᱠᱩᱞ ᱨᱮ ᱵᱤᱱᱤᱰ ᱛᱟᱞᱢᱟ ᱫᱚᱦᱚ ᱟᱠᱟᱱᱟ᱾ ᱦᱳᱭ, ᱦᱳᱭ᱾ ᱟᱫᱚ ᱡᱟᱦᱳ ᱤᱧ ᱨᱤᱱ ᱵᱟᱨᱭᱟ ᱠᱩᱲᱤ ᱜᱤᱫᱽᱨᱟᱹ, ᱦᱳᱭ, ᱱᱮᱥᱚᱜ ᱱᱚᱣᱟ ᱛᱟᱞᱢᱟ ᱨᱮ ᱮᱰᱵᱷᱟᱱᱥ ᱵᱤᱱᱤᱰ ᱮᱢᱚᱜ ᱨᱮᱭᱟᱜ ᱫᱟᱣ ᱠᱤᱱ ᱧᱟᱢ ᱟᱠᱟᱫᱟ᱾ ᱟᱹᱰᱤ ᱵᱷᱟᱹᱜᱤ, ᱟᱹᱰᱤ ᱵᱷᱟᱹᱜᱤ᱾ ᱟᱫᱚ ᱩᱱᱠᱤᱱ ᱥᱮᱴᱮᱨ ᱞᱮᱠᱟ ᱦᱚᱸ ᱟᱨ ᱥᱟᱶᱛᱮ ᱩᱱᱤ ᱢᱟᱪᱮᱫ ᱦᱚᱸ ᱢᱤᱛᱟᱹᱧ ᱠᱟᱱ ᱛᱟᱦᱮᱸᱫ, "ᱜᱚᱢᱠᱮ, ᱟᱹᱵᱤᱱ ᱦᱚᱸ ᱚᱸᱰᱮ ᱛᱟᱞᱢᱟ ᱛᱮ ᱥᱮᱴᱮᱨ ᱵᱤᱱ ᱛᱟᱦᱮᱱᱟ᱾" ᱟᱫᱚ ᱚᱱᱟ ᱞᱮᱠᱟ ᱦᱤᱥᱟᱹᱵ ᱛᱮ ᱱᱚᱰᱮ ᱥᱮᱴᱮᱨ ᱫᱚ ᱱᱟᱦᱟᱜ ᱢᱮᱱᱟᱜ ᱟᱠᱟᱫ ᱞᱤᱧ᱾ ᱢᱮᱱᱟᱜ ᱟᱠᱟᱫᱟ᱾ ᱛᱚ ᱟᱹᱰᱤ ᱱᱟᱯᱟᱭ ᱠᱟᱛᱷᱟ ᱜᱚᱢᱠᱮ᱾ ᱟᱫᱚ ᱡᱟᱦᱳ ᱛᱮᱦᱮᱧ ᱟᱹᱞᱤᱧᱟᱜ ᱢᱚᱱ ᱨᱮᱦᱚᱸ ᱟᱨ ᱡᱤᱣᱤ ᱨᱮᱦᱚᱸ ᱟᱹᱰᱤ ᱨᱟᱹᱥᱠᱟᱹ ᱜᱮᱞᱤᱧ ᱟᱴᱠᱟᱨ ᱠᱮᱜᱼᱟ᱾ ᱡᱟᱦᱳ ᱛᱮᱦᱮᱧ ᱱᱚᱰᱮ ᱡᱟᱦᱟᱸ ᱛᱤᱱᱟᱹᱜ ᱵᱤᱱᱤᱰ ᱠᱚ ᱮᱢᱮᱜᱼᱟ, ᱟᱹᱰᱤ ᱟᱭᱢᱟ ᱜᱮᱞᱤᱧ ᱧᱮᱞ ᱠᱮᱫ ᱠᱚᱣᱟ, ᱠᱚᱲᱟ ᱠᱩᱲᱤ ᱟᱹᱰᱤ ᱥᱟᱨᱮᱲ ᱠᱚ ᱫᱩᱲᱩᱵ ᱟᱠᱟᱱᱟ ᱟᱨ ᱟᱹᱰᱤ ᱪᱮᱦᱨᱟ ᱱᱟᱯᱟᱭ ᱪᱮᱦᱨᱟ ᱥᱟᱺᱦᱤᱡ ᱛᱮ ᱵᱤᱱᱤᱰ ᱮᱢᱚᱜ ᱠᱚ ᱠᱩᱨᱩᱢᱩᱴᱩ ᱟᱠᱟᱱᱟ᱾ ᱟᱫᱚ ᱚᱱᱟ ᱠᱚ ᱧᱮᱞᱛᱮ ᱤᱧᱟᱹᱜ ᱢᱚᱱᱮ ᱨᱮ ᱢᱤᱫᱴᱟᱝ ᱩᱭᱦᱟᱹᱨ ᱴᱟᱴᱠᱟ ᱜᱮ ᱯᱚᱨᱮᱫ ᱵᱚᱞᱚᱭᱮᱱᱟ᱾ ᱚᱸᱰᱮ ᱠᱷᱚᱱ ᱤᱧᱟᱹᱜ ᱡᱤᱣᱤ ᱨᱮ ᱛᱷᱟᱯᱲᱮ ᱦᱮᱡ ᱜᱚᱫ ᱮᱱᱟ, ᱵᱟᱝᱟ ᱦᱟᱱᱮ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱛᱤᱠᱤᱱ ᱡᱟᱦᱟᱸ ᱱᱟᱦᱟᱜ ᱞᱟᱠᱪᱟᱨ ᱯᱚᱛᱚᱵ ᱨᱮᱠᱤᱱ ᱜᱟᱜ ᱜᱟᱵᱟᱱ ᱟᱠᱟᱫᱟ ᱢᱤᱫᱴᱤᱡ ᱨᱟᱦᱟ ᱟᱲᱟᱝ, ᱚᱱᱟᱨᱮ ᱩᱱᱠᱤᱱ ᱠᱤᱱ ᱢᱮᱱ ᱟᱠᱟᱫᱼᱟ, ᱫᱟᱨᱮ ᱜᱩᱡᱩᱜ ᱠᱟᱱ ᱧᱮᱞᱛᱮ ᱢᱤᱨᱩ ᱪᱮᱬᱮ ᱨᱟᱜᱽ ᱫᱟᱫᱟ ᱫᱟᱭᱟ ᱦᱟᱭᱟ ᱜᱮ᱾ ᱜᱩᱡᱩᱜ ᱠᱟᱱ ᱟᱵᱚᱣᱟᱜ ᱡᱟᱹᱛᱤ ᱫᱷᱚᱨᱚᱢ ᱫᱟᱨᱮ, ᱪᱮᱫᱟᱜ ᱵᱟᱵᱚᱱ ᱨᱟᱜᱽ ᱫᱟᱫᱟ ᱟᱵᱚ ᱚᱱᱟ ᱧᱮᱞᱛᱮ? ᱡᱟᱦᱳ, ᱟᱫᱚ ᱚᱱᱟ ᱠᱚ ᱧᱮᱞ ᱠᱟᱛᱮ ᱱᱤᱛᱚᱜ ᱱᱚᱰᱮᱱᱟᱜ ᱟᱨᱤᱧ ᱩᱭᱦᱟᱹᱨᱚᱜ ᱠᱟᱱᱟ, ᱯᱟᱞᱮ ᱱᱤᱛᱚᱜ ᱵᱟᱹᱭ ᱵᱟᱹᱭᱛᱮ ᱟᱹᱠᱤᱞ ᱠᱚᱵᱚ ᱧᱟᱢ ᱤᱫᱤᱭᱮᱫ ᱛᱮ, ᱡᱟᱦᱳ ᱜᱩᱨᱩ ᱜᱚᱢᱠᱮ ᱛᱤᱠᱤᱱᱟᱜ ᱩᱫᱩᱜ ᱟᱠᱟᱫ ᱵᱩᱜᱤ ᱰᱟᱦᱟᱨ ᱛᱮ ᱱᱤᱛᱚᱜ ᱫᱚ ᱟᱹᱰᱤ ᱟᱭᱢᱟ ᱜᱮ ᱜᱚᱭᱚᱱᱚᱜ ᱟᱨ ᱨᱮᱞᱟᱣ ᱵᱚ ᱪᱷᱩᱴᱟᱹᱣ ᱟᱠᱟᱱᱟ᱾ ᱱᱤᱭᱟᱹ ᱠᱚ ᱧᱮᱞ ᱠᱟᱛᱮ ᱜᱮ ᱟᱹᱰᱤ ᱨᱟᱹᱥᱠᱟᱹᱧ ᱵᱩᱡᱷᱟᱹᱣᱮᱫᱼᱟ᱾ ᱡᱟᱦᱳ ᱟᱜᱟᱢ ᱫᱤᱱ ᱨᱮ ᱢᱤᱫᱴᱤᱡ ᱱᱟᱯᱟᱭ ᱰᱟᱦᱟᱨ ᱛᱮᱵᱚ ᱥᱮᱴᱮᱨᱚᱜᱼᱟ ᱢᱮᱱᱛᱮ ᱤᱧᱟᱹᱜ ᱟᱸᱥ ᱟᱨ ᱯᱟᱹᱛᱭᱟᱹᱣ ᱤᱧ ᱫᱚᱦᱚ ᱠᱮᱫᱟ᱾ ᱟᱹᱰᱤ ᱱᱟᱯᱟᱭ, ᱟᱹᱰᱤ ᱪᱮᱦᱨᱟ ᱵᱩᱡᱷᱟᱹᱣ ᱮᱱᱟ᱾ ᱛᱚᱵᱮ ᱜᱚᱢᱠᱮ, ᱛᱚᱵᱮ ᱴᱷᱤᱠ ᱜᱮᱭᱟ ᱜᱚᱢᱠᱮ, ᱢᱟ ᱢᱩᱪᱟᱹᱫ ᱨᱮ ᱡᱚᱦᱟᱨ᱾ ᱡᱚᱦᱟᱨ, ᱡᱚᱦᱟᱨ, ᱡᱚᱦᱟᱨ᱾ ᱵᱚᱭᱦᱟ ᱠᱚ, ᱛᱮᱦᱮᱧ ᱢᱟ ᱱᱟᱜ ᱱᱚᱰᱮ ᱜᱮ ᱱᱟᱜ ᱡᱟᱦᱳᱠ ᱥᱟᱱᱛᱟᱲᱤ ᱛᱮ ᱵᱤᱱᱤᱰ ᱪᱟᱹᱞᱩ ᱟᱠᱟᱱᱟ᱾ ᱟᱨ ᱱᱚᱣᱟ ᱵᱤᱱᱤᱰ ᱨᱮ ᱟᱨᱦᱚᱸ ᱦᱮᱡ ᱟᱠᱟᱱᱟᱭ ᱢᱤᱫ ᱵᱟᱹᱵᱩ ᱜᱤᱫᱽᱨᱟᱹ, ᱡᱟᱦᱟᱸ ᱱᱩᱭ ᱦᱚᱸ ᱱᱟᱜ ᱱᱚᱣᱟ ᱵᱟᱵᱟ ᱛᱤᱞᱠᱟᱹ ᱚᱞ ᱤᱛᱩᱱ ᱟᱥᱲᱟ ᱠᱷᱚᱱ ᱜᱮ ᱱᱟᱜ ᱯᱟᱥ ᱟᱣᱩᱴ ᱟᱠᱟᱱᱟᱭ᱾ ᱟᱨ ᱩᱱᱤ ᱜᱮ ᱱᱟᱜ ᱠᱤᱪᱷᱤ ᱠᱷᱟᱴᱚ ᱢᱚᱪᱟᱛᱮ ᱠᱩᱞᱤ ᱧᱚᱜᱮᱭᱟ ᱵᱚ ᱟᱨᱮ ᱞᱟᱹᱭ ᱟᱵᱚᱱᱟ᱾ ᱛᱚᱵᱮ ᱫᱮᱞᱟ ᱵᱚ ᱩᱱᱤ ᱠᱤᱪᱷᱤ ᱛᱮᱦᱮᱧᱟᱜ ᱱᱚᱣᱟ ᱵᱤᱱᱤᱰ ᱵᱤᱥᱚᱭ ᱛᱮ ᱟᱨ ᱟᱜᱟᱢ ᱨᱮᱭᱟᱜ ᱠᱤᱪᱷᱤ ᱪᱮᱫ ᱞᱮᱠᱟ ᱚᱱᱟ ᱵᱟᱨᱮ ᱛᱮ ᱱᱟᱜ ᱮ ᱞᱟᱹᱭ ᱟᱸᱡᱚᱢ ᱟᱵᱚᱱᱟ᱾ ᱵᱟᱹᱵᱩ ᱠᱚᱲᱟ, ᱡᱚᱦᱟᱨ ᱜᱮ᱾ ᱦᱮᱸ, ᱡᱚᱦᱟᱨ ᱜᱮ᱾ ᱢᱟ ᱠᱤᱪᱷᱤ ᱟᱹᱵᱤᱱᱟᱜ ᱩᱯᱨᱩᱢ ᱞᱟᱹᱭ ᱧᱚᱜ ᱵᱤᱱ᱾ ᱦᱳᱭ, ᱟᱹᱞᱤᱧᱟᱜ ᱩᱯᱨᱩᱢ ᱫᱚ ᱦᱩᱭᱩᱜ ᱠᱟᱱᱟ, ᱧᱩᱛᱩᱢ ᱛᱟᱹᱞᱤᱧ ᱞᱚᱠᱠᱷᱤ ᱢᱩᱨᱢᱩ ᱟᱨ ᱟᱹᱛᱩ ᱫᱚ ᱱᱟᱦᱟᱜ ᱵᱩᱨᱜᱤᱢᱟᱨᱟ᱾ ᱟᱫᱚ ᱛᱮᱦᱮᱧ ᱱᱚᱰᱮ ᱵᱚ ᱦᱮᱡ ᱟᱠᱟᱱᱟ, ᱱᱚᱰᱮ ᱱᱟᱦᱟᱜ ᱟᱵᱚ ᱱᱚᱣᱟ ᱪᱩᱣᱟᱹᱯᱟᱹᱲᱤ ᱯᱨᱟᱭᱢᱟᱨᱤ ᱥᱠᱩᱞ ᱛᱮ᱾ ᱱᱚᱰᱮ ᱫᱚ ᱟᱵᱚ ᱵᱟᱵᱟ ᱛᱤᱞᱠᱟᱹ ᱚᱞ ᱤᱛᱩᱱ ᱟᱥᱲᱟ ᱵᱩᱨᱜᱤᱢᱟᱨᱟ ᱯᱟᱦᱴᱟ ᱥᱮᱫ ᱠᱷᱚᱱᱟᱜ ᱪᱤᱠᱤ ᱨᱮᱭᱟᱜ ᱵᱤᱱᱤᱰ ᱱᱟᱦᱟᱜ ᱦᱩᱭᱩᱜ ᱠᱟᱱᱟ᱾ ᱟᱫᱚ ᱱᱚᱰᱮ ᱵᱤᱱᱤᱰ ᱨᱮᱫᱚ ᱟᱹᱰᱤ ᱜᱚᱴᱟᱝ ᱠᱚᱲᱟ ᱠᱩᱲᱤ ᱟᱪᱮᱛᱤᱭᱟᱹ ᱠᱚ ᱢᱮᱱᱟᱜ ᱠᱚᱣᱟ ᱛᱟᱵᱚ᱾ ᱩᱱᱠᱩ ᱦᱚᱸ ᱟᱹᱰᱤ ᱪᱮᱦᱨᱟ ᱥᱟᱺᱦᱤᱡ ᱛᱮ ᱱᱟᱦᱟᱜ ᱵᱤᱱᱤᱰ ᱪᱟᱹᱞᱩ ᱟᱠᱟᱱᱟ᱾ ᱟᱫᱚ ᱱᱚᱰᱮ ᱫᱚ ᱱᱟᱦᱟᱜ ᱟᱵᱚ ᱱᱚᱣᱟ ᱨᱮ ᱡᱩᱫᱤ ᱵᱚ ᱥᱮᱪᱮᱫ ᱞᱮᱱᱠᱷᱟᱱ, ᱟᱵᱚ ᱫᱚ ᱟᱵᱚᱣᱟᱜ ᱛᱮ ᱱᱟᱦᱟᱜ ᱵᱚ ᱪᱮᱫ ᱫᱟᱲᱮᱭᱟᱜᱼᱟ᱾ ᱟᱨ ᱡᱟᱦᱟᱸ ᱵᱚ ᱱᱤᱛᱚᱜ ᱵᱚ ᱧᱮᱞᱮᱜᱼᱟ, ᱡᱮ ᱚᱱᱟ ᱡᱮᱱᱟᱨᱮᱞ ᱞᱟᱭᱤᱱ ᱛᱮᱠᱚ ᱯᱟᱲᱦᱟᱜ ᱠᱟᱱᱟ, ᱡᱮᱱᱟᱨᱮᱞ ᱞᱟᱭᱤᱱ ᱛᱮᱫᱚ ᱟᱵᱚᱨᱮᱱ ᱦᱚᱲ ᱵᱟᱠᱚ ᱪᱮᱫ ᱫᱟᱲᱮᱭᱟᱜ ᱠᱟᱱᱟ ᱟᱵᱚᱣᱟᱜ ᱡᱤᱱᱤᱥᱴᱟ᱾ ᱵᱟᱠᱚ ᱪᱮᱫ ᱫᱟᱲᱮᱭᱟᱜ ᱠᱟᱱ ᱦᱤᱥᱟᱹᱵ ᱨᱮ ᱩᱱᱠᱩ ᱟᱜᱟᱢ ᱫᱤᱱ ᱞᱟᱹᱜᱤᱫ ᱦᱚᱸ ᱧᱩᱛᱟᱹᱛ ᱨᱮᱜᱮ ᱠᱚ ᱛᱟᱦᱮᱸ ᱠᱚᱜ ᱠᱟᱱᱟ᱾ ᱢᱮᱱᱠᱷᱟᱱ ᱟᱵᱚᱣᱟᱜ ᱛᱮᱵᱚ ᱪᱮᱫ ᱞᱮᱱᱠᱷᱟᱱ ᱟᱜᱟᱢ ᱞᱟᱹᱜᱤᱫ ᱢᱟᱨᱥᱟᱞᱚᱜᱼᱟ ᱛᱟᱵᱚ, ᱡᱚᱛᱚᱣᱟᱜ ᱟᱵᱚ ᱥᱟᱶᱛᱟ ᱨᱮᱭᱟᱜ ᱨᱟᱭ ᱨᱤᱛ ᱵᱚ ᱪᱮᱫ ᱫᱟᱲᱮᱭᱟᱜᱼᱟ ᱱᱚᱣᱟᱛᱮ, ᱟᱵᱚᱣᱟᱜ ᱛᱮᱢ ᱥᱮᱪᱮᱫ ᱞᱮᱱᱠᱷᱟᱱ ᱫᱚ᱾ ᱡᱟᱦᱟᱸ ᱞᱮᱠᱟ ᱱᱚᱰᱮ ᱜᱩᱨᱩ ᱜᱚᱢᱠᱮ ᱢᱮᱱ ᱟᱠᱟᱫᱼᱟᱭ, ᱚᱞ ᱫᱚ ᱵᱟᱨᱟᱦᱤ ᱠᱟᱱᱟ, ᱟᱵᱚᱭ ᱛᱚᱞ ᱫᱚᱦᱚ ᱵᱚᱱᱟ, ᱢᱟᱨᱥᱟᱞ ᱦᱚᱨᱛᱮ ᱟᱵᱚᱭ ᱟᱹᱭᱩᱨ ᱤᱫᱤ ᱵᱚᱱᱟ᱾ ᱚᱱᱟ ᱞᱮᱠᱟᱜᱮ ᱛᱮᱦᱮᱧ ᱟᱵᱚ ᱡᱩᱫᱤ ᱱᱚᱣᱟ ᱪᱤᱠᱤ ᱛᱮᱵᱚ ᱥᱮᱪᱮᱫ ᱞᱮᱱᱠᱷᱟᱱ ᱫᱚ ᱟᱵᱚᱣᱟᱜ ᱦᱚᱨ ᱰᱟᱦᱟᱨ ᱥᱟᱯᱷᱟ ᱥᱟᱹᱯᱷᱤ ᱵᱚ ᱧᱮᱞ ᱫᱟᱲᱮᱭᱟᱜᱼᱟ ᱪᱮ ᱵᱚ ᱩᱨᱩᱢ ᱫᱟᱲᱮᱭᱟᱜᱼᱟ᱾ ᱥᱟᱶᱛᱮ ᱟᱵᱚᱨᱮᱱ ᱟᱜᱟᱢ ᱯᱤᱲᱦᱤ ᱠᱚ ᱦᱤᱡᱩᱜᱼᱟ, ᱩᱱᱠᱩ ᱦᱚᱸᱵᱚ ᱞᱟᱹᱭ ᱫᱟᱲᱮᱭᱟᱠᱚᱣᱟ ᱡᱮ ᱵᱟᱝᱟ ᱱᱚᱣᱟ ᱫᱚ ᱱᱚᱝᱠᱟ ᱪᱟᱞᱟᱜᱼᱟ ᱢᱮᱱᱛᱮ᱾ ᱟᱨ ᱡᱩᱫᱤ ᱱᱚᱣᱟ ᱛᱮ ᱵᱟᱵᱚ ᱥᱮᱪᱮᱫᱚᱜᱼᱟ, ᱮᱱᱠᱷᱟᱱ ᱫᱚ ᱡᱟᱦᱟᱸ ᱛᱤᱱᱟᱹᱜ ᱜᱮᱢ ᱥᱮᱬᱟ ᱪᱟᱹᱠᱨᱤ ᱠᱮᱫ ᱮᱢ ᱵᱟᱝ ᱮᱢ ᱱᱩᱠᱨᱤ ᱠᱮᱫ, ᱥᱮᱬᱟᱢ ᱵᱷᱟᱹᱵᱤᱜ ᱨᱮᱦᱚᱸ ᱟᱢᱟᱜ ᱛᱮ ᱡᱩᱫᱤ ᱟᱢ ᱟᱹᱣᱨᱤᱢ ᱥᱮᱪᱮᱫᱚᱜᱼᱟ, ᱵᱟᱢ ᱥᱮᱬᱟ ᱟᱠᱟᱫ ᱛᱟᱢᱟ, ᱮᱱᱠᱷᱟᱱ ᱫᱚ ᱟᱢ ᱫᱚ ᱱᱟᱦᱟᱜ ᱦᱩᱰᱤᱧ ᱨᱮᱜᱮᱢ ᱞᱮᱠᱷᱟᱜᱼᱟ᱾ ᱟᱫᱚ ᱚᱱᱟ ᱦᱤᱥᱟᱹᱵ ᱛᱤᱧ ᱢᱮᱱᱟ, ᱛᱮᱦᱮᱧ ᱱᱚᱰᱮ ᱫᱚ ᱟᱵᱚ ᱵᱟᱪᱷᱟᱣ ᱫᱚ ᱵᱟᱹᱱᱩᱜᱼᱟ ᱥᱮᱬᱟ ᱪᱮ ᱦᱩᱰᱤᱧ ᱢᱮᱱᱛᱮ᱾ ᱱᱚᱣᱟ ᱨᱮ ᱥᱮᱪᱮᱫᱚᱜ ᱞᱟᱹᱜᱤᱫ ᱫᱚ ᱦᱟᱲᱟᱢ ᱵᱩᱰᱷᱤ ᱠᱷᱚᱱ ᱮᱦᱚᱵ ᱠᱟᱛᱮ ᱜᱤᱫᱽᱨᱟᱹ ᱯᱤᱫᱽᱨᱟᱹ ᱫᱷᱟᱹᱵᱤᱡ ᱦᱚᱸ ᱡᱚᱛᱚ ᱵᱚᱱ ᱥᱮᱪᱮᱫ ᱠᱚᱣᱟ᱾ ᱟᱨ ᱥᱮᱪᱮᱫ ᱠᱚ ᱥᱟᱶᱛᱮ ᱡᱚᱛᱚ ᱜᱮᱵᱚ ᱵᱷᱮᱡᱟ ᱠᱚᱣᱟ ᱡᱮ ᱵᱟᱝᱟ ᱱᱚᱰᱮ ᱥᱮᱪᱮᱫᱚᱜ ᱞᱟᱹᱜᱤᱫ᱾ ᱟᱵᱚ ᱦᱚᱸ ᱥᱮᱪᱮᱫ ᱞᱮᱱᱠᱷᱟᱱ ᱠᱚ ᱟᱵᱚ ᱞᱟᱹᱜᱤᱫ ᱟᱜᱟᱢ ᱫᱤᱱ ᱨᱮ ᱚᱲᱟᱜ ᱫᱩᱣᱟᱹᱨ ᱦᱚᱸ ᱢᱟᱨᱥᱟᱞᱚᱜᱼᱟ ᱛᱟᱵᱚ ᱟᱵᱚᱣᱟᱜ ᱛᱮ᱾ ᱟᱨ ᱦᱚᱲᱟᱜ ᱛᱮᱫᱚ ᱱᱟᱦᱟᱜ ᱟᱵᱚ ᱫᱚ ᱵᱟᱵᱚ ᱢᱟᱨᱥᱟᱞ ᱫᱟᱲᱮᱭᱟᱜᱼᱟ᱾ ᱪᱤᱠᱟᱹᱛᱮ ᱚᱱᱟ ᱫᱚ ᱱᱟᱦᱟᱜ ᱟᱠᱚᱣᱟᱜ ᱛᱮᱜᱮ ᱢᱮᱱᱟᱜᱼᱟ᱾ ᱟᱠᱚᱣᱟᱜ ᱞᱮᱠᱟ ᱛᱮᱫᱚ ᱵᱚ ᱪᱮᱫᱮᱫ ᱜᱮᱭᱟ ᱟᱨ ᱠᱚ ᱪᱮᱫᱚᱜ ᱠᱟᱱ ᱜᱮᱭᱟ ᱛᱟᱵᱚ᱾ ᱮᱱᱠᱷᱟᱱ ᱟᱵᱚᱣᱟᱜ ᱛᱮᱦᱚᱸ ᱟᱵᱚ ᱵᱚ ᱢᱤᱫ ᱫᱤᱱ ᱵᱚ ᱪᱮᱫ ᱞᱮᱱᱠᱷᱟᱱ ᱱᱤᱛᱚᱜ ᱱᱚᱣᱟ ᱱᱤᱛᱚᱜ ᱥᱮᱴᱮᱨ ᱟᱠᱟᱱᱟ ᱛᱟᱵᱚ ᱟᱵᱚᱣᱟᱜ ᱛᱮ ᱪᱮᱫᱚᱜ ᱞᱟᱹᱜᱤᱫ᱾ ᱮᱱᱠᱷᱟᱱ ᱱᱤᱦᱟᱹᱛᱤ ᱵᱚ ᱪᱮᱫ ᱦᱚᱪᱚ ᱠᱚᱣᱟ᱾ ᱟᱥᱲᱟ ᱠᱷᱚᱱᱟᱜ ᱟᱹᱞᱤᱧ ᱦᱚᱸ ᱱᱚᱰᱮ ᱮᱢ ᱠᱟᱛᱮ ᱜᱮ ᱱᱟᱦᱟᱜ ᱞᱤᱧ ᱥᱤᱫ ᱥᱟᱠᱟᱢ ᱠᱚᱞᱤᱧ ᱦᱟᱛᱟᱣ ᱟᱠᱟᱫ ᱜᱮᱭᱟ᱾ ᱚᱱᱟ ᱞᱮᱠᱟᱛᱮ ᱛᱮᱦᱮᱧ ᱦᱚᱸ ᱱᱚᱰᱮ ᱦᱩᱭᱩᱜ ᱠᱟᱱᱟ᱾ ᱟᱫᱚ ᱞᱤᱧ ᱢᱮᱱᱮᱫᱼᱟ, ᱦᱟᱯᱮ ᱛᱤᱱᱟᱹᱜ ᱜᱟᱱ ᱟᱪᱮᱛᱤᱭᱟᱹ ᱠᱚ ᱢᱮᱱᱟᱜ ᱠᱚᱣᱟ, ᱩᱱᱠᱩ ᱠᱚᱦᱚᱸ ᱞᱤᱧ ᱦᱤᱨᱤ ᱟᱹᱜᱩ ᱧᱚᱜ ᱠᱚᱣᱟ᱾ ᱟᱫᱚ ᱞᱤᱧ ᱧᱮᱞ ᱠᱮᱫ ᱠᱚᱣᱟ, ᱡᱟ ᱦᱳ ᱟᱹᱰᱤ ᱥᱟᱸᱜᱮ ᱜᱮ ᱢᱮᱱᱟᱜ ᱠᱚᱣᱟ ᱱᱚᱰᱮ, ᱟᱹᱰᱤ ᱥᱟᱸᱜᱮ ᱠᱚ ᱦᱮᱡ ᱟᱠᱟᱱᱟ᱾ ᱟᱹᱰᱤ ᱪᱮᱦᱨᱟ ᱥᱟᱺᱦᱤᱡ ᱛᱮᱜᱮ ᱪᱟᱹᱞᱩ ᱟᱠᱟᱱᱟ ᱵᱤᱱᱤᱰ ᱦᱚᱸ᱾ ᱟᱨᱦᱚᱸ ᱚᱱᱠᱟᱜᱮ ᱟᱹᱰᱤ ᱟᱭᱢᱟ ᱟᱭᱢᱟ ᱡᱟᱭᱜᱟ ᱨᱮ ᱪᱟᱹᱞᱩ ᱟᱠᱟᱱ ᱜᱮᱭᱟ ᱛᱮᱦᱮᱧᱟᱜ ᱫᱤᱱ ᱨᱮ᱾ ᱚᱱᱠᱟᱜᱮ ᱱᱟᱦᱟᱜ ᱱᱚᱰᱮ ᱟᱵᱚ ᱵᱷᱚᱸᱡᱽ ᱨᱮᱦᱚᱸ, ᱵᱷᱚᱸᱡᱽ ᱜᱚᱴᱟ ᱜᱮ, ᱢᱮᱱᱫᱚ ᱩᱲᱤᱥᱥᱟ ᱜᱚᱴᱟ ᱜᱮ ᱱᱟᱦᱟᱜ ᱡᱟᱦᱟᱸ ᱴᱟᱴᱟ ᱥᱴᱤᱞ ᱯᱷᱟᱣᱩᱱᱰᱮᱥᱚᱱ ᱡᱟᱦᱟᱸᱭ ᱦᱟᱛᱟᱣ ᱟᱠᱟᱫᱼᱟ, ᱡᱚᱛᱚ᱾ ᱛᱮᱦᱮᱧᱟᱜ ᱱᱚᱣᱟ ᱵᱞᱚᱜ ᱵᱷᱤᱰᱤᱭᱳ ᱫᱚ ᱱᱚᱰᱮ ᱜᱮᱵᱚ ᱢᱩᱪᱟᱹᱫ ᱠᱟᱜ ᱠᱟᱱᱟ᱾ ᱢᱟ ᱢᱩᱪᱟᱹᱫ ᱨᱮ ᱥᱟᱱᱟᱢ ᱠᱚ ᱡᱚᱦᱟᱨ᱾